ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱜ ᱫᱚ ᱛᱟᱵᱚᱱ ᱤᱧ ᱱᱚᱜᱼᱚᱭ ᱢᱤᱱᱟᱹᱧᱟ ᱵᱟᱲᱜᱮ ᱵᱟᱜᱟᱱ ᱥᱮᱱ ᱨᱮ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱵᱚᱱ ᱵᱟᱜᱟᱱ ᱠᱚᱢ ᱫᱷᱟᱨᱟ ᱵᱚᱱ ᱵᱟᱜᱟᱱ ᱧᱚᱜ ᱠᱟᱜᱼᱟ᱾ ᱟᱨ ᱠᱤᱨᱤᱧ ᱠᱷᱚᱱᱟᱜ ᱵᱟᱧᱪᱟᱜ ᱞᱟᱹᱜᱤᱫ, ᱠᱤᱨᱤᱧ ᱟᱞᱚ ᱯᱟᱲᱟᱜ ᱢᱟ, ᱛᱚ ᱤᱱᱟᱹᱜ ᱜᱟᱱ᱾ ᱟᱨ ᱱᱚᱛᱮ ᱵᱚ ᱱᱚᱜᱼᱚᱭ ᱱᱚᱝᱠᱟ ᱛᱟᱵᱚᱱ ᱫᱟᱨᱮ ᱵᱟᱲᱟ ᱟᱠᱟᱱᱟ᱾ ᱱᱚᱣᱟ ᱫᱚ ᱵᱷᱩᱸᱰᱤ ᱫᱟᱨᱮ ᱠᱟᱱᱟ, ᱵᱟᱦᱟᱜ ᱠᱟᱱᱟ, ᱡᱚ ᱟᱠᱟᱱᱟ, ᱢᱩᱡ ᱮᱜᱼᱟ ᱠᱚ᱾ ᱟᱨ ᱱᱚᱜᱼᱚ ᱱᱚᱛᱮ ᱫᱚ ᱱᱚᱰᱮ ᱟᱲᱟᱜ ᱮᱨ ᱞᱮᱱ ᱛᱟᱦᱮᱱᱚᱜ, ᱥᱤᱢ ᱵᱟᱠᱚ ᱦᱟᱨᱟ ᱦᱚᱪᱚᱣᱟᱜ ᱠᱟᱱᱟ᱾ ᱟᱨ ᱱᱚᱛᱮ ᱦᱚᱸ ᱱᱚᱜᱼᱚ ᱱᱚᱝᱠᱟᱛᱮ ᱦᱩᱰᱤᱧᱟᱜ, ᱦᱩᱰᱤᱧ ᱜᱮᱭᱟ, ᱱᱚᱣᱟ ᱦᱚᱸ ᱵᱷᱩᱸᱰᱤ ᱫᱟᱨᱮ ᱠᱟᱱᱟ᱾ ᱟᱨ ᱱᱚᱜᱼᱚ ᱱᱚᱣᱟ ᱠᱚᱫᱚ ᱢᱟᱞᱦᱟᱱ ᱫᱟᱨᱮ, ᱚᱱᱟ ᱵᱚᱸᱜᱟ ᱢᱟᱞᱦᱟᱱ ᱠᱟᱛᱮ᱾ ᱟᱨ ᱯᱩᱨᱟᱹᱭ ᱟᱲᱟᱜ ᱛᱟᱵᱚᱱ ᱚᱱᱟ ᱠᱚᱨᱮ ᱞᱟᱴᱟ ᱟᱠᱟᱱᱟ, ᱡᱷᱟᱴᱟ ᱵᱟᱝ ᱛᱮ ᱚᱱᱠᱟ ᱚᱛ ᱚᱛ ᱛᱮᱜᱮ ᱞᱟᱴᱟ ᱤᱫᱤᱜ ᱠᱟᱱᱟ᱾ ᱟᱨ ᱱᱚᱰᱮ ᱫᱚ ᱠᱟᱹᱣᱨᱟᱹ ᱵᱟᱜᱟᱱ ᱠᱟᱱᱟ᱾ ᱱᱚᱜᱼᱚᱭ ᱥᱤᱛᱩᱝ ᱛᱮ ᱯᱩᱨᱟᱹ ᱨᱚᱸᱜᱚ ᱪᱟᱵᱟᱜ ᱠᱟᱱᱟ ᱟᱲᱟᱜ ᱠᱚ, ᱱᱚᱜᱼᱚᱭ ᱱᱚᱝᱠᱟ ᱜᱚᱥᱚ ᱪᱟᱵᱟᱭᱮᱱᱟ᱾ ᱨᱟᱦᱮᱲ ᱫᱟᱨᱮ ᱠᱚ ᱵᱟᱨᱭᱟ ᱯᱮᱭᱟ ᱮᱨ ᱟᱠᱟᱱᱟ᱾ ᱟᱨ ᱱᱚᱜᱼᱚ ᱱᱚᱛᱮ ᱦᱚᱸ ᱱᱚᱜᱼᱚᱭ ᱵᱤᱢ ᱫᱟᱨᱮ, ᱵᱤᱢ ᱫᱚ ᱵᱟᱝ ᱜᱮ, ᱵᱚᱸᱜᱟ ᱢᱟᱞᱦᱟᱱ᱾ ᱮᱲᱮ ᱜᱚᱫᱮᱫ ᱵᱚᱱᱟᱹᱧ᱾ ᱱᱚᱜᱼᱚᱭ ᱛᱟᱨᱟᱝ ᱱᱚᱜᱼᱚ ᱱᱚᱝᱠᱟ ᱡᱚ ᱟᱠᱟᱱᱟ᱾ ᱱᱚᱣᱟ ᱦᱚᱸ ᱠᱚᱸᱰᱮᱞ ᱪᱟᱵᱟᱭᱮᱱᱟ ᱫᱟᱨᱮ ᱠᱚ᱾ ᱟᱨ ᱥᱟᱹᱨᱩ ᱟᱲᱟᱜ ᱢᱟ ᱛᱟᱵᱚᱱ ᱯᱩᱨᱟᱹ ᱨᱚᱸᱜᱚ ᱪᱟᱵᱟᱭᱮᱱᱟ ᱚᱱᱮ᱾ ᱟᱨ ᱢᱩᱱᱜᱟᱹ ᱟᱲᱟᱜ ᱟᱹᱰᱤᱜᱟᱱ ᱫᱟᱨᱮ ᱵᱟᱧᱪᱟᱣ ᱟᱠᱟᱱᱟ, ᱚᱱᱮ ᱯᱩᱱᱭᱟᱹ ᱩᱛᱟᱹᱨ᱾ ᱛᱚ ᱱᱤᱛᱚᱝ ᱫᱚ ᱱᱟᱦᱟᱜ ᱛᱟᱵᱚᱱ ᱩᱛᱩ ᱜᱤᱧ ᱤᱫᱤ ᱞᱟᱹᱜᱤᱫ, ᱵᱟᱲᱜᱮ ᱨᱮᱱᱟᱝ ᱜᱮᱫ ᱞᱟᱹᱜᱤᱫ ᱤᱧ᱾ ᱯᱩᱨᱟᱹᱭ ᱟᱲᱟᱜ ᱛᱮᱦᱮᱧ ᱫᱚᱵᱚᱱ ᱩᱛᱩ ᱧᱚᱜᱟ᱾ ᱟᱨ ᱱᱚᱜᱼᱚᱭ ᱱᱚᱛᱮ ᱠᱚᱨᱮ ᱞᱟᱴᱟ ᱟᱠᱟᱱᱟ, ᱛᱚ ᱱᱚᱣᱟ ᱜᱤᱧ ᱤᱫᱤ ᱞᱟᱹᱜᱤᱫᱚᱜ᱾ ᱱᱚᱜᱼᱚ ᱱᱚᱣᱟ ᱠᱚᱨᱮ ᱢᱮᱱᱟᱜᱼᱟ᱾ ᱱᱚᱛᱮ ᱨᱮ ᱯᱩᱨᱟᱹᱭ ᱯᱩᱨᱟᱹ ᱱᱟᱹᱲᱤ ᱟᱠᱟᱱᱟ ᱚᱛ ᱚᱛ ᱛᱮ᱾ ᱟᱨ ᱵᱮᱸᱜᱟᱲ ᱫᱟᱨᱮ ᱦᱟᱱᱮ ᱦᱟᱱᱛᱮ ᱠᱚᱨᱮ ᱢᱮᱱᱟᱜᱼᱟ ᱵᱮᱸᱜᱟᱲ ᱫᱟᱨᱮ᱾ ᱛᱚ ᱛᱮᱦᱮᱧ ᱫᱚ ᱱᱤᱭᱟᱹ ᱠᱚᱜᱮ ᱱᱟᱦᱟᱜ ᱵᱚᱱ ᱩᱛᱩᱭᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱟᱹᱛᱩ ᱫᱤᱥᱚᱢ ᱨᱮᱱᱟᱝ ᱵᱞᱚᱜ ᱛᱟᱵᱚᱱ ᱛᱮᱦᱮᱧ ᱩᱛᱟᱹᱨ ᱱᱟᱦᱟᱜ ᱯᱨᱚᱛᱷᱚᱢ ᱟᱹᱜᱩ ᱦᱩᱭᱩᱜ ᱠᱟᱱᱟ᱾ ᱛᱚ ᱱᱚᱝᱠᱟ ᱜᱮ ᱛᱟᱵᱚᱱ ᱵᱷᱤᱰᱤᱭᱳ ᱨᱮ ᱛᱚᱸᱜᱮ ᱠᱟᱛᱮᱱ ᱛᱟᱦᱮᱸ ᱠᱚᱜ ᱯᱮ᱾ ᱟᱨ ᱪᱮᱫ ᱠᱚ ᱱᱟᱦᱟᱜ ᱪᱮᱠᱟ ᱦᱩᱭᱩᱜ ᱠᱟᱱᱟ, ᱛᱮᱦᱮᱧ ᱟᱹᱰᱤ ᱡᱳᱨ ᱥᱤᱛᱩᱝ ᱠᱟᱱᱟ᱾ ᱛᱚ ᱟᱨ ᱱᱤᱛᱚᱝ ᱮᱱᱟᱝ ᱛᱟᱵᱚᱱ ᱱᱚᱜᱼᱚᱭ ᱵᱷᱤᱰᱤᱭᱳᱧ ᱮᱛᱚᱦᱚᱵᱮᱜᱼᱟ᱾ ᱱᱤᱛᱚᱝ ᱥᱚᱢᱚᱭ ᱦᱩᱭᱩᱜ ᱠᱟᱱᱟ 9ᱴᱟ᱾ ᱛᱚ 9ᱴᱟᱧ ᱞᱟᱹᱭ ᱟᱵᱚᱱ ᱠᱟᱱᱟ, 8ᱴᱟ᱾ ᱛᱚ ᱵᱮᱲᱟ ᱵᱮᱲᱟ ᱜᱮ ᱩᱛᱩ ᱠᱚ ᱧᱟᱢ ᱦᱩᱭᱩᱜ ᱠᱟᱱᱟ᱾ ᱟᱨ ᱱᱤᱛᱚᱝ ᱩᱛᱩ ᱠᱚ ᱤᱥᱤᱱ ᱵᱟᱲᱟᱭᱟᱵᱚᱱ᱾ ᱛᱚ ᱴᱷᱤᱠ ᱜᱮᱭᱟ ᱛᱟᱵᱚᱱ, ᱜᱮᱫ ᱞᱮᱜᱤᱧ ᱦᱩᱱᱟᱹ ᱢᱩᱱᱜᱟᱹ ᱟᱲᱟᱜ ᱤᱧ ᱞᱟᱹᱭᱮᱫᱼᱟ, ᱯᱩᱨᱟᱹᱭ ᱟᱲᱟᱜ᱾ ᱨᱚᱡᱚ ᱯᱟᱨᱟᱵᱽ ᱞᱟᱹᱜᱤᱫ ᱛᱟᱵᱚᱱ ᱯᱚᱛᱟ ᱯᱩᱛᱤ ᱠᱚᱧ ᱮᱦᱚᱵ ᱵᱟᱲᱟ ᱠᱮᱜᱼᱟᱹᱧ ᱟᱨ ᱮᱦᱚᱵ ᱟᱠᱟᱜᱼᱟᱹᱧ᱾ ᱱᱚᱛᱮ ᱠᱩᱞᱦᱤ ᱥᱮᱱ ᱢᱟᱲᱟᱝ ᱮᱜᱼᱟᱹᱧ᱾ ᱱᱚᱛᱮ ᱫᱚᱧ ᱯᱚᱛᱟᱣ ᱟᱬᱜᱚ ᱜᱚᱫ ᱟᱠᱟᱜᱼᱟ᱾ ᱯᱩᱸᱰᱟᱜ ᱫᱚ ᱠᱚᱜ ᱠᱚ ᱤᱡ ᱟᱠᱟᱫ ᱞᱮᱠᱟ ᱯᱩᱸᱰ ᱜᱮ ᱡᱚᱨᱚ ᱦᱚᱪᱚ ᱟᱠᱟᱜᱼᱟᱹᱧ᱾ ᱛᱚ ᱯᱩᱸᱰᱟᱜ ᱫᱚᱧ ᱯᱚᱛᱟᱣ ᱟᱬᱜᱚ ᱟᱠᱟᱜᱼᱟᱹᱧ᱾ ᱟᱨ ᱱᱤᱛᱚᱝ ᱥᱤᱛᱩᱝ ᱨᱟᱲᱮᱡ ᱮᱱᱟ, ᱨᱟᱲᱮᱡ ᱫᱚ ᱵᱟᱭ ᱨᱟᱲᱮᱡ ᱩᱛᱟᱹᱨ ᱟᱠᱟᱱᱟ, ᱛᱚ ᱩᱢᱩᱞ ᱟᱠᱟᱱᱟ ᱱᱚᱛᱮ ᱱᱟᱦᱟᱜ ᱛᱟᱨ ᱥᱮᱱ᱾ ᱟᱨ ᱩᱢᱩᱜ ᱠᱚ ᱪᱟᱞᱟᱜ ᱠᱟᱱᱟ᱾ କାହିଁ ଯାଉଛୁ? ହେଁ? ᱩᱢᱩᱜ ᱠᱚ ᱪᱟᱞᱟᱜ ᱠᱟᱱᱟ, ᱩᱢᱩᱜ᱾ କାହିଁ ଦେଶୁଆ ବନ୍ଧ? ᱦᱮᱸ᱾ ᱟᱨ ଏଠି ଗାଧଉନ ᱱᱚᱲᱠᱩᱣᱟᱹ ᱨᱮ? ᱩᱱᱤ ᱫᱚ ᱛᱟᱦᱮᱱ ᱱᱚᱰᱮ ᱰᱷᱮᱝᱠᱚ ᱨᱮᱜᱮ ᱠᱚ ᱩᱢᱩᱜᱼᱟ, ᱱᱮᱛᱟᱨ ᱫᱚ ᱪᱟᱞᱟᱜ ᱠᱟᱱᱟ ᱠᱚ ᱟᱦᱟᱨ ᱛᱮ, ᱫᱮᱥᱩᱣᱟ ᱵᱚᱱᱫᱷᱚ, ᱵᱟᱠᱷᱟᱱ ᱱᱚᱰᱮ ᱜᱮᱠᱚ ᱩᱢᱩᱜ ᱛᱟᱦᱮᱱᱚᱜ᱾ ᱛᱚ ᱱᱚᱜᱼᱚᱭ ᱩᱢᱩᱞ ᱮᱱᱟ, ᱱᱤᱛᱚᱝ ᱱᱚᱛᱮ ᱯᱚᱛᱟᱣᱟᱹᱧ᱾ ᱟᱨ ᱮᱱᱟᱝ ᱨᱮ ᱛᱟᱦᱮᱱ ᱱᱚᱣᱟ ᱫᱚᱧ ᱟᱬᱜᱚ ᱞᱮᱫ ᱛᱟᱦᱮᱱᱚᱜ, ᱫᱟᱠᱟ ᱠᱚ ᱟᱹᱣᱨᱤ ᱡᱚᱢ ᱨᱮ, ᱛᱚ ᱱᱤᱛᱚᱝ ᱡᱚᱢ ᱵᱟᱲᱟ ᱠᱟᱛᱮᱫ ᱟᱨ ᱱᱚᱛᱮ ᱞᱟᱛᱟᱨ ᱥᱮᱫ ᱤᱧ ᱯᱚᱛᱟᱣ ᱞᱟᱹᱜᱤᱫ ᱦᱟᱸᱜ᱾ ᱥᱩᱛᱟᱹ ᱮᱭ, ᱵᱷᱤᱰᱤᱭᱳ ᱛᱮ ᱡᱚᱢ ᱫᱟᱠᱟ᱾ ᱵᱟᱛᱷᱨᱩᱢ ᱫᱚ ᱛᱟᱵᱚᱱ ᱱᱚᱜᱼᱚᱭ ᱵᱮᱱᱟᱣ ᱠᱚᱢᱯᱞᱤᱴ ᱦᱩᱭᱱᱟ, ᱞᱟᱜᱟᱣ ᱦᱩᱭ ᱠᱮᱜᱼᱟ ᱠᱚ᱾ ᱟᱨ ᱱᱚᱜᱼᱚᱭ ᱱᱚᱝᱠᱟ ᱧᱮᱞᱚᱜ ᱠᱟᱱᱟ, ᱜᱟᱡᱟᱲ ᱵᱟᱦᱟ, ᱯᱩᱸᱰ ᱜᱮ, ᱯᱩᱸᱰ ᱜᱮ, ᱦᱮᱸᱫᱮ ᱜᱮ᱾ ᱛᱚ ᱱᱚᱜᱼᱚ ᱱᱚᱝᱠᱟ ᱞᱟᱛᱟᱨ ᱫᱚ ᱱᱚᱜᱼᱚ ᱱᱚᱝᱠᱟᱱᱟᱜ ᱮᱢ ᱟᱠᱟᱱᱟ᱾ ᱱᱚᱰᱮ ᱵᱟᱛᱷᱨᱩᱢ ᱠᱷᱚᱱᱟᱜ ᱦᱟᱱᱛᱮ ᱵᱟᱜᱟᱱ ᱥᱮᱱ ᱤᱫᱤᱭᱟᱠᱟᱱᱟ ᱫᱟᱜ, ᱱᱚᱜᱼᱚᱭ ᱯᱟᱭᱤᱯ ᱴᱟᱱᱟᱣ ᱟᱠᱟᱱᱟ ᱚᱱᱠᱟᱛᱮ ᱦᱟᱱᱛᱮ᱾ ᱟᱨ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱟᱨ ᱱᱩᱠᱩ ᱦᱟᱹᱠᱩ ᱠᱚ ᱫᱚᱱ ᱵᱟᱲᱟᱭᱮᱫᱼᱟ ᱠᱚ, ᱡᱟᱦᱟᱡᱽ ᱠᱚ, ᱦᱟᱹᱠᱩ ᱠᱚ᱾ ᱛᱚ ᱵᱮᱥ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟᱱᱟᱜ ᱞᱟᱜᱟᱣ ᱦᱩᱭᱱᱟ᱾ ᱟᱨ ᱪᱮᱫ ᱞᱮᱠᱟ ᱱᱟᱦᱟᱜ ᱛᱟᱵᱚᱱ ᱯᱮ ᱠᱩᱥᱤᱭᱟᱜ ᱠᱟᱱᱟ ᱪᱮ ᱵᱟᱝᱟ, ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚ᱾ ᱱᱤᱛᱚᱝ ᱫᱚ ᱱᱚᱜᱼᱚᱭ ᱥᱟᱹᱨᱫᱤ ᱥᱤᱛᱩᱝ ᱵᱮᱲᱟ ᱠᱟᱱᱟ ᱟᱨ ᱯᱚᱛᱟᱣ ᱵᱟᱲᱟ ᱫᱚ ᱛᱟᱵᱚᱱ ᱪᱷᱩᱴᱤ ᱧᱚᱜ ᱟᱠᱟᱱᱟᱹᱧ᱾ ᱱᱤᱛᱚᱝ ᱫᱚ ᱱᱚᱛᱮ ᱩᱢᱩᱞ ᱥᱮᱫᱟᱜ, ᱚᱲᱟᱜ ᱵᱷᱤᱛᱤᱨ ᱥᱮᱫᱟᱜ ᱱᱚᱜᱼᱚ ᱱᱚᱣᱟ ᱠᱚᱨᱮ ᱯᱚᱛᱟᱣ ᱞᱟᱹᱜᱤᱫ ᱱᱚᱜᱼᱚ ᱱᱚᱣᱟ ᱞᱟᱛᱟᱨ ᱞᱟᱛᱟᱨ ᱛᱮ ᱟᱨᱟᱜᱟᱜ᱾ ᱱᱚᱝᱠᱟᱛᱮ ᱱᱚᱣᱟ ᱫᱚᱧ ᱯᱚᱛᱟᱣ ᱟᱠᱟᱫᱼᱟ ᱱᱚᱰᱮ ᱵᱟᱨᱚᱱᱰᱟ ᱴᱷᱮᱱᱟᱜ ᱫᱚ᱾ ᱟᱨ ᱱᱤᱛᱚᱝ ᱫᱚ ᱱᱚᱛᱮ ᱠᱤᱪᱮᱱ ᱥᱮᱱ ᱤᱧ ᱥᱟᱯᱷᱟᱭ ᱞᱟᱹᱜᱤᱫᱚᱜ᱾ ᱱᱚᱰᱮ ᱠᱤᱪᱮᱱ ᱨᱮᱱᱟᱜ ᱥᱟᱢᱟᱱ ᱠᱚ ᱱᱚᱛᱮ ᱚᱰᱚᱠ ᱟᱠᱟᱱᱟ, ᱯᱩᱨᱟᱹ ᱠᱷᱟᱹᱞᱤ ᱯᱮᱨᱮᱡ ᱟᱠᱟᱱᱟ, ᱟᱹᱲᱤᱥ ᱜᱮ ᱧᱮᱞᱚᱜ ᱠᱟᱱᱟ᱾ ᱛᱚ ᱱᱚᱜᱼᱚ ᱱᱚᱰᱮᱧ ᱥᱟᱯᱷᱟᱭ ᱞᱟᱹᱜᱤᱫ ᱦᱟᱸᱜ᱾ ᱱᱚᱰᱮ ᱠᱚᱞᱚᱨ ᱮᱱᱟ ᱥᱮ, ᱮᱱᱠᱷᱟᱱ ᱱᱚᱣᱟ ᱯᱩᱨᱟᱹ ᱯᱩᱸᱰ ᱜᱮ ᱞᱟᱛᱟᱨ ᱨᱮ ᱚᱸᱡᱽᱨᱟ ᱟᱠᱟᱱᱟ, ᱚᱸᱡᱽᱨᱟ ᱛᱟᱹᱯᱩᱜ ᱟᱠᱟᱱᱟ᱾ ᱛᱚ ᱱᱚᱰᱮ ᱜᱮ ᱱᱤᱛᱚᱝ ᱥᱟᱯᱷᱟ ᱚᱰᱚᱠ ᱞᱟᱹᱜᱤᱫ ᱟᱹᱧ᱾ ᱟᱨ ᱥᱤᱛᱩᱝ ᱠᱟᱱᱟ ᱵᱟᱨᱦᱮ ᱥᱮᱱ ᱢᱟ, ᱟᱹᱰᱤ ᱡᱳᱨ ᱥᱤᱛᱩᱝ ᱠᱟᱱᱟ᱾ ᱫᱚ ᱥᱤᱛᱩᱝ ᱡᱚᱦᱚᱜ ᱫᱚ ᱱᱚᱛᱮ ᱩᱢᱩᱞ ᱩᱢᱩᱞ ᱥᱮᱫᱟᱜ ᱚᱲᱟᱜ ᱵᱷᱤᱛᱤᱨ ᱠᱚᱨᱮᱱᱟᱜ᱾ ᱛᱚ ᱱᱤᱛᱚᱝ ᱱᱚᱰᱮᱧ ᱥᱟᱯᱷᱟᱭ ᱞᱟᱹᱜᱤᱫᱚᱜ᱾ ᱫᱟᱜ ᱠᱚᱧ ᱮᱢ ᱴᱷᱤᱠ ᱟᱠᱟᱫᱼᱟ᱾ ᱞᱩᱴᱷᱩᱡ ᱧᱚᱜ ᱮᱱᱟ, ᱟᱹᱰᱤ ᱫᱚ ᱵᱟᱭ ᱚᱸᱡᱽᱨᱟ ᱟᱠᱟᱱᱟ, ᱠᱷᱟᱹᱞᱤ ᱚᱱᱟ ᱯᱩᱸᱰ ᱛᱮᱫ ᱜᱮ, ᱚᱱᱮ ᱚᱱᱟ ᱜᱮ ᱱᱟᱦᱟᱜ᱾ ᱛᱚ ᱱᱤᱛᱚᱝ ᱫᱚ ᱥᱟᱯᱷᱟ ᱦᱩᱭᱩᱜᱼᱟ ᱱᱚᱰᱮ᱾ ᱱᱚᱜᱼᱚᱭ ᱱᱚᱝᱠᱟ ᱯᱩᱸᱰ ᱜᱮ᱾ ᱱᱚᱜᱼᱚᱭ᱾ ᱛᱚ ᱱᱚᱰᱮ ᱥᱟᱯᱷᱟ ᱞᱮᱜᱮ ᱛᱟᱵᱚᱱᱤᱧ᱾